ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱮᱦᱮᱧᱟᱜ ᱥᱚᱸᱰᱮ ᱛᱮᱞᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱚᱣᱟ ᱥᱚᱸᱰᱮ ᱛᱮᱞᱟ ᱫᱚ ᱦᱟᱸᱜ 118, 118᱾ ᱵᱤᱴᱤ, ᱡᱚᱦᱟᱨ ᱢᱮ᱾ ᱡᱚᱦᱟᱨ ᱢᱮ, ᱡᱚᱦᱟᱨ ᱢᱮ᱾ ᱵᱤᱴᱤ ᱦᱚᱸᱭ ᱥᱮᱴᱮᱨ ᱟᱠᱟᱱᱟᱭ ᱛᱮᱦᱮᱧᱟᱜ ᱥᱚᱸᱰᱮ ᱛᱮᱞᱟ ᱨᱮ᱾ ᱵᱟᱥ᱾ ᱟᱨ ᱱᱤᱛᱚᱜ ᱦᱟᱸᱜ ᱵᱤᱴᱤ ᱦᱚᱸ ᱠᱤᱪᱷᱩ ᱜᱟᱱ ᱯᱟᱲᱦᱟᱣ ᱟᱸᱡᱚᱢ ᱟᱵᱚᱱᱟᱭ᱾ ᱥᱮ ᱪᱮᱫ ᱮᱢ ᱞᱟᱹᱭᱮᱜᱼᱟ ᱵᱤᱴᱤ? ᱯᱟᱲᱦᱟᱣ ᱟᱸᱡᱚᱢ ᱟᱵᱚᱱᱟᱢ ᱛᱮᱞᱟ, ᱦᱮᱸ? ᱟᱪᱪᱷᱟ, ᱴᱷᱤᱠ ᱜᱮᱭᱟ᱾ ᱱᱚᱰᱮ ᱯᱩᱭᱞᱩ ᱛᱮᱞᱟ ᱞᱮᱠᱟᱛᱮ ᱜᱩᱰ ᱤᱵᱷᱤᱱᱤᱝ ᱵᱤ ᱮᱥ ᱫᱟ, ᱨᱩᱜᱷᱩᱱᱟᱛᱷ ᱴᱩᱰᱩ ᱛᱤᱠᱤᱱ ᱠᱤᱱ ᱠᱚᱢᱮᱱᱴ ᱠᱟᱜᱼᱟ᱾ ᱞᱟᱹᱭ ᱢᱮ, ᱜᱩᱰ ᱤᱵᱷᱤᱱᱤᱝ᱾ ᱦᱳᱭ, ᱞᱟᱹᱭ ᱠᱮᱜᱼᱟᱭ᱾ ᱜᱚᱡᱮ ᱵᱤᱧ᱾ ᱜᱚᱡᱮ ᱵᱤᱧ, ᱪᱮᱫ ᱠᱟᱛᱮ ᱞᱟᱹᱭ ᱠᱮᱜᱼᱟ? ᱦᱮᱸ᱾ ᱱᱤᱞᱟᱹ ᱴᱩᱰᱩ, ᱱᱤᱞᱟᱹ ᱴᱩᱰᱩ, ᱦᱮᱸ, ᱩᱱᱠᱤᱱ ᱫᱚ ᱠᱷᱟᱹᱞᱤ ᱯᱟᱱ ᱥᱟᱠᱟᱢ ᱪᱤᱱᱦᱟᱹ ᱠᱤᱱ ᱮᱢ ᱠᱟᱜᱼᱟ᱾ ᱞᱟᱹᱢᱨᱟᱹᱭ ᱢᱩᱨᱢᱩ, ᱥᱟᱹᱜᱩᱱ ᱧᱤᱫᱟᱹ ᱵᱟᱫᱩ ᱜᱚᱢᱠᱮ, ᱤᱧ ᱞᱟᱹᱢᱨᱟᱹᱭ ᱢᱩᱨᱢᱩ, ᱵᱮᱛᱱᱩᱴᱤ ᱢᱚᱭᱩᱨᱵᱷᱚᱸᱡᱽ ᱠᱷᱚᱱᱤᱧ ᱞᱟᱹᱭᱮᱜᱼᱟ᱾ ᱵᱮᱛᱱᱩᱴᱤ ᱠᱷᱚᱱ ᱠᱤᱱ ᱞᱟᱹᱭᱮᱜᱼᱟ᱾ ᱟᱵᱚ ᱱᱚᱣᱟ ᱩᱲᱤᱥᱥᱟ ᱯᱚᱱᱚᱛ᱾ ᱩᱲᱤᱥᱥᱟ ᱯᱚᱱᱚᱛ᱾ ᱦᱚᱸ, ᱦᱚᱸ᱾ ᱵᱮᱛᱱᱩᱴᱤ ᱠᱷᱚᱱ᱾ ᱵᱮᱛᱱᱩᱴᱤ ᱠᱷᱚᱱ᱾ ᱟᱹᱰᱤ ᱟᱹᱰᱤ ᱥᱟᱨᱦᱟᱣ᱾ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱩᱠᱩᱞ ᱦᱟᱸᱥᱫᱟ, ᱜᱩᱰ ᱱᱟᱭᱤᱴ᱾ ᱚᱱᱟ ᱧᱤᱫᱟᱹ ᱵᱮᱲᱟ ᱠᱤᱱ ᱧᱮᱞ ᱠᱮᱜᱼᱟ᱾ ᱦᱮᱸ᱾ ᱜᱩᱰ ᱱᱟᱭᱤᱴ, ᱚᱱᱟ ᱠᱷᱟᱹᱛᱤᱨ ᱜᱩᱰ ᱱᱟᱭᱤᱴ᱾ ᱜᱩᱰ ᱱᱟᱭᱤᱴ᱾ ᱛᱚ ᱜᱩᱰ ᱱᱟᱭᱤᱴ ᱩᱱᱠᱤᱱ ᱵᱟᱠᱷᱨᱟ᱾ ᱡᱤᱛᱚᱱ ᱢᱟᱹᱡᱷᱤ, ᱡᱤᱛᱚᱱ ᱢᱟᱹᱡᱷᱤ ᱛᱤᱠᱤᱱ ᱠᱤᱱ ᱞᱟᱹᱭ ᱠᱮᱜᱼᱟ, ᱮ ᱵᱟᱯ ᱨᱮ, ᱥᱟᱰᱮ ᱢᱟ ᱥᱟᱰᱮ, ᱢᱟᱱᱮ ᱴᱨᱟᱠᱴᱚᱨ ᱥᱟᱰᱮ ᱠᱟᱱᱟ, ᱚᱠᱟ ᱞᱮᱠᱟ ᱟᱸᱡᱚᱢ? ᱢᱟᱱᱮ ᱱᱩᱱ ᱢᱟᱨᱟᱝ ᱫᱷᱤᱨᱤ ᱠᱚ ᱥᱟᱵ ᱠᱟᱛᱮ ᱪᱟᱯᱟᱫ ᱥᱚᱲᱚᱠ ᱥᱩᱨ ᱨᱮ ᱢᱮᱱᱟᱜᱼᱟ ᱥᱮ? ᱟᱪᱪᱷᱟ, ᱡᱤᱛᱚᱱ ᱢᱟᱹᱡᱷᱤ ᱠᱤᱱ ᱞᱟᱹᱭ ᱠᱮᱜᱼᱟ, ᱵᱟᱦᱟᱫᱩᱨ ᱫᱟᱫᱟ ᱮᱱᱰ ᱦᱤᱞᱟᱹᱭ ᱥᱩᱞᱩᱠ ᱥᱚᱝᱥᱟᱨ ᱨᱮ ᱥᱟᱨᱟ ᱥᱮᱸᱜᱮᱞ ᱠᱚᱢᱮᱰᱤ ᱵᱮᱱᱟᱣ ᱵᱤᱱ᱾ ᱥᱩᱞᱩᱠ ᱥᱚᱝᱥᱟᱨ ᱨᱮ ᱥᱟᱨᱟ ᱥᱮᱸᱜᱮᱞ᱾ ᱥᱟᱨᱟ ᱥᱮᱸᱜᱮᱞ᱾ ᱵᱩᱡᱷᱟᱹᱣ? ᱥᱟᱱᱛᱟᱲ ᱥᱚᱢᱟᱡᱽ ᱨᱮ ᱱᱚᱢᱵᱚᱨ 1 ᱫᱩᱠ ᱠᱚᱢᱮᱰᱤ, ᱯᱞᱤᱡ ᱫᱟᱫᱟ ᱮᱱᱰ ᱦᱤᱞᱤ᱾ ᱱᱚᱢᱵᱚᱨ 1 ᱫᱩᱠ ᱠᱚᱢᱮᱰᱤ, ᱢᱟᱱᱮ ᱯᱮᱛᱷᱮᱴᱤᱠ ᱠᱚᱢᱮᱰᱤ᱾ ᱯᱮᱛᱷᱮᱴᱤᱠ ᱠᱚᱢᱮᱰᱤ᱾ ᱯᱮᱛᱷᱮᱴᱤᱠ ᱠᱚᱢᱮᱰᱤ, ᱟᱨ ᱥᱚᱨᱴ ᱯᱷᱤᱞᱢ ᱞᱮᱠᱟ ᱠᱤᱱ ᱞᱟᱹᱭᱮᱜᱼᱟ᱾ ᱟᱹᱰᱤ ᱟᱹᱰᱤ ᱥᱟᱨᱟ ᱥᱮᱸᱜᱮᱞ, ᱥᱩᱞᱩᱠ ᱥᱚᱝᱥᱟᱨ ᱨᱮ ᱥᱟᱨᱟ ᱥᱮᱸᱜᱮᱞ᱾ ᱢᱟᱱᱮ ᱥᱩᱞᱩᱠ ᱥᱚᱝᱥᱟᱨ ᱨᱮ ᱦᱟᱸᱜ ᱪᱮᱫ ᱛᱟᱨ ᱮᱴᱠᱮᱴᱚᱬᱮ ᱦᱩᱭ ᱠᱚᱜᱼᱟ, ᱤᱱᱟᱹ ᱛᱟᱭᱚᱢ ᱦᱟᱸᱜ ᱚᱸᱰᱮ ᱥᱮᱸᱜᱮᱞ ᱡᱩᱞ ᱠᱚᱜᱼᱟ᱾ ᱥᱮᱸᱜᱮᱞ ᱡᱩᱞ ᱠᱚᱜᱼᱟ ᱟᱫᱚ᱾ ᱚᱱᱮ ᱚᱱᱠᱟ ᱠᱟᱱᱟ᱾ ᱴᱷᱤᱠ ᱜᱮᱭᱟ, ᱵᱮᱱᱟᱣ ᱦᱩᱭᱩᱜᱼᱟ ᱦᱟᱸᱜ᱾ ᱵᱮᱱᱟᱣ ᱦᱩᱭᱩᱜᱼᱟ᱾ ᱟᱪᱪᱷᱟ, ᱢᱟᱫᱷᱚ ᱦᱟᱸᱥᱫᱟ, ᱵᱮᱥ ᱫᱟᱫᱟ ᱟᱨ ᱦᱤᱞᱤ, ᱤᱧᱟᱹᱜ ᱠᱚᱢᱮᱱᱴ ᱟᱞᱚᱢ ᱯᱟᱲᱦᱟᱣᱟ ᱫᱟᱫᱟ, ᱠᱚᱢᱮᱰᱤ ᱛᱮ ᱵᱟᱹᱭ ᱵᱟᱹᱭ ᱥᱚᱸᱰᱮ ᱟᱨᱮᱞ ᱵᱳᱛᱚᱞ ᱛᱮ ᱛᱟᱞᱮ ᱧᱩᱨᱮᱱᱟ᱾ ᱤᱧ ᱜᱮ ᱢᱟᱫᱷᱚ ᱦᱟᱸᱥᱫᱟ, ᱟᱹᱛᱩ ᱞᱳᱣᱟᱲᱤ, ᱛᱤᱨᱤᱝ ᱵᱞᱚᱠ ᱠᱷᱚᱱ᱾ ᱟᱨᱮᱞ ᱵᱚᱴᱚᱞ ᱛᱮ ᱛᱟᱞᱮ ᱧᱩᱨᱩᱜ ᱟᱱᱟ᱾ ᱟᱨᱮᱞ ᱵᱳᱛᱚᱞ ᱛᱮ? ᱵᱳᱛᱚᱞ ᱛᱮ ᱛᱟᱞᱮ, ᱛᱟᱞᱮ ᱧᱩᱨᱩᱜ᱾ ᱵᱳᱛᱚᱞ ᱛᱮ ᱛᱟᱞᱮ ᱧᱩᱨᱩᱜ ᱮᱱᱟ ᱤᱧ ᱜᱮ᱾ ᱟᱨᱮᱞ ᱵᱳᱛᱚᱞ᱾ ᱵᱟᱝ ᱵᱩᱡᱷᱟᱹᱣ ᱞᱮᱱᱟ, ᱟᱫᱚᱧ ᱵᱷᱟᱹᱵᱤᱭᱮᱫᱼᱟ ᱯᱟᱞᱮ ᱟᱨᱮᱞ ᱧᱩᱨᱟᱜ ᱠᱚᱣᱟ᱾ ᱦᱳᱭ, ᱦᱳᱭ᱾ ᱦᱮᱸ? ᱦᱳᱭ᱾ ᱠᱚᱢᱮᱰᱤ ᱛᱮ ᱵᱟᱹᱭ ᱵᱟᱹᱭ ᱥᱚᱸᱰᱮ ᱛᱮᱞᱟ᱾ ᱟᱨᱮᱞ ᱧᱩᱨᱟᱜ ᱠᱚᱣᱟ ᱪᱮᱫ ᱪᱚᱝ, ᱚᱱᱟ ᱚᱱᱟ ᱠᱟᱛᱷᱟ ᱠᱤᱱ ᱞᱟᱹᱭ ᱥᱚᱫᱚᱨᱮᱜᱼᱟ᱾ ᱦᱳᱭ, ᱦᱳᱭ᱾ ᱢᱟᱫᱚ ᱦᱟᱸᱥᱫᱟ ᱛᱤᱠᱤᱱ ᱠᱤᱱ ᱞᱟᱹᱭ ᱥᱚᱫᱚᱨ ᱠᱮᱫ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱥᱤᱵᱞᱟᱞ ᱦᱮᱢᱵᱨᱚᱢ ᱡᱟᱢᱛᱟᱲᱟ ᱡᱷᱟᱲᱠᱷᱚᱸᱰ ᱠᱷᱚᱡ ᱠᱤᱱ ᱞᱟᱹᱭᱮᱜᱼᱟ, ᱵᱚᱨᱥᱟ ᱠᱩᱸᱰᱮ ᱥᱚᱸᱰᱮ ᱛᱮᱞᱟ ᱯᱟᱲᱦᱟᱣ ᱵᱟᱠᱷᱨᱟ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱵᱤᱱ ᱦᱚᱸ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱟᱞᱮ ᱯᱟᱦᱴᱟ ᱠᱷᱚᱡ ᱟᱹᱰᱤ ᱟᱹᱰᱤ ᱥᱟᱨᱦᱟᱣ᱾ ᱱᱚᱰᱮ ᱦᱟᱸᱜ ᱪᱚᱱᱫᱨᱚ ᱥᱚᱨᱮᱱ, ᱡᱤᱛᱮᱱᱫᱨᱚ ᱥᱚᱨᱮᱱ, ᱪᱚᱱᱫᱨᱚᱯᱩᱨ ᱤᱱᱰᱤᱭᱟ ᱠᱷᱚᱱ ᱠᱤᱱ ᱞᱟᱹᱭ ᱠᱮᱜᱼᱟ, ᱪᱚᱱᱫᱨᱚᱯᱩᱨ ᱤᱱᱰᱤᱭᱟ ᱠᱷᱚᱱ᱾ ᱤᱱᱰᱤᱭᱟ ᱠᱷᱚᱱ, ᱟᱪᱪᱷᱟ᱾ ᱤᱱᱰᱤᱭᱟ ᱠᱷᱚᱱ᱾ ᱟᱹᱰᱤ ᱟᱹᱰᱤ ᱥᱟᱱᱛᱟᱲᱤ ᱵᱞᱚᱜᱥ, ᱟᱹᱰᱤ ᱢᱚᱡᱽ ᱫᱟᱫᱟ᱾ दादा, आपका इंटरव्यू लेना था, क्या दीजिएगा या नहीं? Please reply. Hindi में बात करता है, हिंदी में। हिंदी में, हिंदी में। दीजिएगा। हाँ, सानताली ब्लॉग। इंटरव्यू, मतलब दीजिएगा, दीजिएगा। इंटरव्यू, इंटरव्यू हम देंगे, लेकिन हाँ, हम देंगे, आपको आना पड़ेगा। आना पड़ेगा, हाँ, आना पड़ेगा। इंटरव्यू अपना लेने इधर के लिए। अपना इधर यहाँ आना पड़ेगा। आना पड़ेगा, फिर हम सब कुछ देंगे। ᱩᱱᱤ ᱯᱟᱜᱽᱞᱤ ᱠᱟᱱᱟ, ᱡᱚᱦᱟᱨ ᱨᱮ᱾ ᱫᱤᱱ ᱪᱟᱨᱟᱢ ᱡᱚᱦᱟᱨ ᱨᱮ᱾ ᱟᱪᱪᱷᱟ, ᱥᱩᱢᱤᱛᱨᱟ ᱥᱚᱨᱮᱱ, ᱵᱤᱴᱤ ᱵᱟᱝᱠᱷᱟᱱ ᱟᱹᱰᱤ ᱯᱷᱮᱠ ᱜᱮ ᱵᱩᱡᱷᱟᱹᱜ ᱠᱟᱱᱟ᱾ ᱱᱩᱜᱼᱩᱭ ᱧᱮᱞᱮ ᱯᱮ, ᱢᱟᱲᱟᱝ ᱨᱮ ᱚᱠᱟ ᱞᱮᱠᱟᱭ ᱡᱷᱟᱞᱠᱟᱣ ᱵᱟᱲᱟᱜ ᱠᱟᱱᱟ᱾ ᱡᱷᱟᱞᱠᱟᱣ ᱵᱟᱲᱟᱜ ᱠᱟᱱᱟ᱾ ᱟᱞᱮ ᱞᱮ ᱫᱩᱲᱩᱵ ᱟᱠᱟᱱᱟ ᱱᱚᱰᱮ, ᱥᱚᱸᱰᱮ ᱛᱮᱞᱟ ᱞᱮ ᱯᱟᱲᱦᱟᱣᱮᱜᱼᱟ, ᱟᱢ ᱵᱟᱠᱷᱨᱟ ᱠᱚᱢᱮᱱᱴ ᱥᱮᱴᱮᱨ ᱮᱱᱟ, ᱵᱤᱴᱤ ᱵᱟᱝᱠᱷᱟᱱ ᱟᱹᱰᱤ ᱯᱷᱮᱠ ᱜᱮ ᱵᱩᱡᱷᱟᱹᱜ ᱠᱟᱱᱟ᱾ ᱱᱚᱰᱮ ᱟᱡ ᱫᱚᱭ ᱡᱷᱟᱞᱠᱟᱣ ᱵᱟᱲᱟᱜ ᱠᱟᱱᱟ ᱢᱟᱲᱟᱝ ᱥᱮᱫ ᱨᱮ, ᱫᱤᱱ ᱪᱟᱨᱟᱭ ᱡᱚᱦᱟᱨᱟ᱾ ᱯᱷᱮᱠ ᱵᱟᱝ ᱵᱩᱡᱷᱟᱹᱜᱼᱟ ᱟᱫᱚ, ᱚᱱᱟ ᱛᱮ ᱡᱷᱟᱞᱠᱟᱜ᱾ ᱚᱱᱟ ᱠᱷᱟᱹᱛᱤᱨ ᱢᱟᱲᱟᱝ ᱫᱷᱟᱣ ᱵᱟᱭ ᱛᱟᱦᱮᱸ ᱠᱟᱱᱟ ᱥᱮ, ᱚᱱᱟ ᱠᱷᱟᱹᱛᱤᱨ᱾ ᱥᱟᱨᱦᱟᱣ ᱟᱠᱚ ᱢᱮ, ᱥᱟᱨᱦᱟᱣ᱾ ᱥᱟᱨᱦᱟᱣ᱾ ᱱᱚᱝᱠᱟ ᱮᱢᱟ ᱠᱚ ᱢᱮ, ᱥᱟᱨᱦᱟᱣ᱾ ᱟᱥᱤᱨᱵᱟᱫ ᱮᱢᱟ ᱠᱚ ᱠᱟᱱᱟ᱾ ᱥᱟᱨᱦᱟᱣ᱾ ᱟᱪᱪᱷᱟ, ᱥᱩᱨᱚᱡᱽ ᱦᱟᱸᱥᱫᱟ, ᱵᱟᱦᱟᱫᱩᱨ ᱫᱟᱫᱟ, ᱤᱧ ᱯᱟᱥᱴᱟ ᱥᱮᱱ ᱠᱷᱚᱱ ᱱᱮᱦᱚᱨ ᱛᱟᱦᱮᱱ ᱠᱟᱱᱟ ᱡᱮ ᱥᱩᱞᱩᱠ ᱜᱷᱟᱨᱚᱸᱡᱽ ᱨᱮ ᱥᱩᱸᱜᱟᱹ ᱛᱤᱡᱩ ᱠᱚᱢᱮᱰᱤ ᱟᱹᱜᱩᱭ ᱵᱤᱱ᱾ ᱥᱩᱞᱩᱠ ᱜᱷᱟᱨᱚᱸᱡᱽ ᱨᱮ ᱥᱩᱸᱜᱟᱹ ᱛᱤᱡᱩ᱾ ᱚᱱᱠᱟᱱᱟᱜ ᱦᱟᱱᱟ ᱡᱟᱦᱟᱸ ᱞᱮᱠᱟ ᱥᱟᱨᱟ ᱥᱮᱸᱜᱮᱞ, ᱚᱱᱟ ᱫᱚ ᱯᱮᱛᱷᱮᱴᱤᱠ ᱛᱮᱠᱤᱱ ᱞᱟᱹᱭ ᱠᱮᱜᱼᱟ᱾ ᱦᱳᱭ, ᱦᱳᱭ᱾ ᱱᱚᱣᱟ ᱫᱚ ᱥᱩᱸᱜᱟᱹ ᱛᱤᱡᱩ, ᱱᱚᱣᱟ ᱫᱚ ᱠᱚᱢᱮᱰᱤ ᱛᱮ᱾ ᱠᱚᱢᱮᱰᱤ ᱛᱮ᱾ ᱴᱷᱤᱠ, ᱦᱮᱸ᱾ ᱦᱳᱭ, ᱵᱚᱱᱫ ᱟᱠᱟᱱᱟ, ᱦᱳᱭ, ᱵᱟᱰᱟᱭ ᱜᱮᱭᱟᱞᱮ, ᱵᱚᱱᱫ ᱟᱠᱟᱱᱟ᱾ ᱦᱮᱸ᱾ ᱟᱪᱪᱷᱟ, ᱛᱟᱯᱚᱨᱮ ᱦᱩᱭᱩᱜ ᱠᱟᱱᱟ ᱥᱩᱨᱚᱡᱽ ᱦᱟᱸᱥᱫᱟ, ᱟᱢ ᱫᱚ ᱚᱠᱚᱭ ᱚᱱᱟ ᱠᱚ ᱤᱭᱟᱹ ᱫᱚᱭ ᱵᱷᱮᱡᱟᱭᱮᱫ ᱢᱮᱭᱟ? ᱦᱤᱡᱩᱜ ᱢᱮ᱾ ᱦᱤᱡᱩᱜ ᱢᱮ ᱱᱚᱰᱮ, ᱱᱚᱰᱮ ᱦᱤᱡᱩᱜ ᱢᱮ᱾ ᱠᱷᱟᱹᱞᱤ ᱫᱟᱬᱟ ᱵᱟᱲᱟ ᱨᱮᱜᱮ ᱛᱟᱦᱮᱱᱟ᱾ ᱠᱮᱢᱨᱟᱢᱮᱱ ᱥᱟᱱᱟᱭᱮ᱾ ᱦᱮᱸ, ᱦᱮᱸ, ᱟᱢ ᱫᱚ ᱱᱚᱰᱮ ᱛᱟᱦᱮᱱ ᱢᱮ, ᱱᱚᱰᱮ ᱵᱚᱱ ᱯᱟᱲᱦᱟᱣᱮᱫ ᱫᱚᱵᱚᱱ᱾ ᱦᱚᱸ, ᱵᱟᱢ ᱪᱤᱠᱟᱹᱜᱼᱟ, ᱵᱟᱝ ᱪᱤᱠᱟᱹᱜᱼᱟ, ᱵᱟᱝ ᱪᱤᱠᱟᱹᱜᱼᱟ᱾ ᱟᱪᱪᱷᱟ, ᱥᱩᱨᱚᱡᱽ ᱦᱟᱸᱥᱫᱟ, ᱤᱧ ᱯᱟᱥᱴᱟ ᱠᱷᱚᱱ ᱥᱟᱹᱜᱩᱱ ᱡᱚᱦᱟᱨ, ᱵᱟᱦᱟᱫᱩᱨ ᱫᱟ, ᱨᱟᱱᱚ ᱦᱤᱞᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱥᱴᱟ ᱠᱷᱚᱱ ᱦᱚᱸ᱾ ᱥᱩᱢᱤᱛᱨᱟ ᱥᱚᱨᱮᱱ ᱱᱚᱰᱮ ᱠᱤᱱ ᱞᱟᱹᱭ ᱥᱚᱫᱚᱨ ᱠᱮᱜᱼᱟ, ᱩᱲᱤᱥᱥᱟ ᱥᱮ ᱦᱚᱭ ᱫᱟᱜ ᱟᱨᱮᱞ ᱛᱮ ᱚᱲᱟᱜ ᱠᱚ ᱨᱟᱹᱯᱩᱫ ᱪᱟᱵᱟ ᱟᱠᱟᱱᱟ᱾ ᱟᱯᱮ ᱟᱹᱛᱩ ᱥᱩᱨ ᱨᱮ ᱥᱟᱺᱜᱤᱧ ᱨᱮ? ᱤᱧ ᱜᱮ ᱳᱭᱮᱥᱴ ᱵᱮᱝᱜᱚᱞ ᱵᱟᱸᱠᱩᱲᱟ ᱠᱷᱚᱱ᱾ ᱦᱳᱭ, ᱩᱲᱤᱥᱥᱟ ᱨᱮᱜᱮ ᱨᱟᱹᱯᱩᱫ ᱟᱠᱟᱱᱟ᱾ ᱟᱞᱮ ᱵᱷᱚᱸᱡᱽ ᱫᱤᱥᱚᱢ ᱨᱮᱜᱮ᱾ ᱦᱳᱭ᱾ ᱟᱫᱚ ᱚᱱᱟ ᱫᱚ ᱵᱩᱨᱩ ᱫᱤᱥᱚᱢ, ᱟᱵᱚ ᱵᱤᱥᱚᱭ ᱥᱮᱫ, ᱚᱱᱟ ᱫᱚ ᱢᱤᱫᱴᱟᱝ ᱜᱷᱟᱹᱴᱤ ᱯᱟᱨᱚᱢ ᱦᱩᱭᱩᱜᱼᱟ, ᱵᱩᱨᱩ ᱫᱤᱥᱚᱢ᱾ ᱦᱳᱭ᱾ ᱟᱞᱮ ᱫᱚ ᱢᱟᱱᱮ ᱵᱷᱚᱸᱡᱽ ᱫᱤᱥᱚᱢ ᱨᱮᱱᱟᱜ ᱢᱩᱪᱟᱹᱫ ᱯᱟᱥᱴᱟ ᱨᱮ ᱢᱮᱱᱟᱜ ᱞᱮᱭᱟ᱾ ᱵᱤᱨ ᱫᱷᱟᱨᱮ ᱨᱮ, ᱱᱚᱣᱟ ᱵᱟᱞᱮᱥᱚᱨ ᱯᱟᱥᱴᱟ ᱨᱮ ᱢᱮᱱᱟᱜ ᱞᱮᱭᱟ ᱟᱞᱮ ᱫᱚ, ᱵᱟᱞᱮᱥᱚᱨ ᱵᱚᱰᱚᱨ ᱥᱩᱨ᱾ ᱵᱚᱰᱚᱨ ᱥᱩᱨ᱾ ᱦᱳᱭ, ᱟᱞᱮ ᱢᱟᱱᱮ ᱵᱷᱚᱸᱡᱽ ᱫᱤᱥᱚᱢ ᱨᱮ, ᱟᱞᱮ ᱩᱲᱤᱥᱥᱟ ᱨᱮᱜᱮ ᱟᱨᱮᱞ ᱧᱩᱨ ᱛᱮ ᱚᱲᱟᱜ ᱠᱚ ᱨᱟᱹᱯᱩᱫ ᱟᱠᱟᱱᱟ᱾ ᱟᱹᱰᱤ ᱫᱩᱠ, ᱟᱹᱰᱤ ᱫᱩᱠ᱾ ᱚᱱᱟ ᱵᱟᱨᱮᱛᱮ ᱟᱹᱰᱤ ᱜᱟᱱ ᱵᱷᱤᱰᱤᱭᱳ ᱠᱚᱦᱚᱧ ᱟᱲᱟᱜ ᱵᱟᱲᱟ ᱠᱟᱜ ᱜᱮᱭᱟ᱾ ᱟᱪᱪᱷᱟ, ᱤᱱᱟᱹ ᱯᱚᱨᱮ, ᱟᱪᱪᱷᱟ, ᱚᱱᱟ ᱥᱚᱸᱰᱮ ᱛᱟᱞᱟ ᱞᱟᱛᱟᱨ ᱨᱮ ᱡᱟᱦᱟᱸ ᱛᱤᱱᱟᱹᱜ ᱜᱮ ᱠᱚᱢᱮᱱᱴ ᱥᱮᱴᱮᱨ ᱞᱮᱱᱟ, ᱚᱱᱟ ᱫᱚ ᱦᱟᱸᱜ ᱪᱟᱵᱟ ᱟᱠᱟᱱᱟ᱾ ᱢᱤᱫᱴᱟᱝ ᱤᱭᱟᱹ ᱥᱮᱱ ᱵᱚᱱ ᱥᱮᱱᱚᱜᱼᱟ᱾ ᱚᱠᱟ ᱥᱮᱱ ᱢᱟᱥᱮ? ᱚᱠᱟ ᱥᱮᱱ? ᱚᱠᱟ ᱥᱮᱱ ᱢᱟᱥᱮ? ᱚᱠᱟ, ᱤᱭᱟᱹ, ᱵᱟᱡᱟᱨ ᱥᱮᱱ᱾ ᱵᱟᱡᱟᱨ ᱥᱮᱱ ᱨᱮᱱᱟᱜ ᱮᱛᱟ᱾ ᱟᱨ ᱢᱤᱫᱴᱟᱝ ᱠᱚᱢᱮᱰᱤ ᱥᱮᱱ ᱵᱚᱱ ᱟᱨ ᱢᱤᱫᱴᱤᱡ ᱠᱚᱢᱮᱰᱤ ᱥᱮᱱ᱾ ᱟᱨ ᱢᱤᱫᱴᱟᱝ ᱠᱚᱢᱮᱰᱤ ᱥᱮᱱ᱾ ᱤᱧ ᱞᱟᱹᱰᱩ ᱠᱚ ᱡᱚᱢ ᱵᱟᱲᱟᱢ ᱞᱟᱹᱭᱮᱜᱼᱟ, ᱚᱠᱟ ᱥᱮᱱ ᱵᱚᱱ ᱪᱟᱞᱟᱜ ᱠᱟᱱᱟ? ᱵᱟᱡᱟᱨ ᱥᱮᱱ ᱵᱚᱱ ᱥᱮᱱᱚᱜᱼᱟ᱾ ᱵᱟᱡᱟᱨ ᱥᱮᱱ᱾ ᱟᱪᱪᱷᱟ, ᱠᱚᱢᱮᱰᱤ ᱪᱮᱫ ᱠᱚ ᱦᱚᱞᱟ ᱢᱟᱦᱫᱮᱨ ᱟᱲᱟᱜ ᱞᱮᱱᱟ ᱢᱤᱫᱴᱟᱝ, ᱢᱟᱛᱠᱚᱢ ᱨᱟᱥᱟ ᱠᱷᱟᱹᱛᱤᱨ, ᱢᱟᱛᱠᱚᱢ ᱨᱟᱥᱟ ᱠᱷᱟᱹᱛᱤᱨ ᱱᱚᱜᱼᱚᱭ ᱱᱚᱣᱟ ᱪᱮᱛᱟᱱ ᱨᱮ ᱪᱮᱫ ᱠᱚ ᱦᱟᱸᱜ ᱦᱮᱡ ᱟᱠᱟᱱᱟ ᱠᱚᱢᱮᱱᱴ, ᱚᱱᱟ ᱵᱚᱱ ᱯᱟᱲᱦᱟᱣ ᱧᱚᱜ ᱞᱮᱜᱮ᱾ ᱵᱤᱴᱤ, ᱟᱞᱚᱢ ᱠᱩᱞᱩ ᱠᱩᱛᱩᱭᱤᱧᱟ᱾ ᱟᱞᱚ, ᱦᱤᱡᱩᱜ ᱢᱮ, ᱱᱚᱣᱟ, ᱱᱚᱛᱮ ᱦᱤᱡᱩᱜ ᱢᱮ, ᱱᱚᱛᱮ᱾ ᱵᱟᱠᱷᱟᱱ ᱚᱸᱰᱮ ᱛᱤᱸᱜᱩ᱾ ᱡᱟᱱᱟᱢ ᱟᱭᱳ ᱟᱨᱴᱥ ᱱᱚᱰᱮ ᱠᱤᱱ ᱞᱟᱹᱭ ᱥᱚᱫᱚᱨ ᱠᱮᱜᱼᱟ, ᱮᱨᱟ ᱵᱚᱫᱚᱞ ᱠᱚᱢᱮᱰᱤ ᱵᱷᱤᱰᱤᱭᱳ ᱟᱹᱜᱩᱭ ᱵᱤᱱ ᱜᱚᱢᱠᱮ᱾ ᱮᱨᱟ ᱵᱚᱫᱚᱞ᱾ ᱮᱨᱟ ᱵᱚᱫᱚᱞ᱾ ᱮᱨᱟ ᱢᱟᱱᱮ ᱵᱚᱫᱚᱞ ᱦᱩᱭᱩᱜᱼᱟ᱾ ᱵᱩᱡᱷᱟᱹᱣ? ᱟᱪᱪᱷᱟ᱾ ᱚᱱᱮ ᱚᱱᱠᱟᱱ ᱠᱚᱢᱮᱰᱤ᱾ ᱮᱨᱟ ᱛᱮᱫᱚ ᱵᱟᱝ ᱜᱟᱱᱚᱜᱼᱟ᱾ ᱦᱳᱭ, ᱵᱚᱫᱚᱞ, ᱵᱚᱫᱚᱞ᱾ ᱵᱚᱫᱚᱞ, ᱵᱚᱫᱚᱞ᱾ ᱵᱚᱫᱚᱞ, ᱵᱚᱫᱚᱞ᱾ ᱟᱪᱪᱷᱟ, ᱟᱪᱪᱷᱟ, ᱟᱪᱪᱷᱟ᱾ ᱴᱷᱤᱠ, ᱴᱷᱤᱠ, ᱴᱷᱤᱠ ᱜᱮᱭᱟ᱾ ᱦᱚᱸ, ᱮᱨᱟ ᱵᱚᱫᱚᱞ ᱠᱚᱢᱮᱰᱤ᱾ ᱟᱹᱰᱤ ᱟᱹᱰᱤ ᱥᱟᱨᱦᱟᱣ ᱜᱚᱢᱠᱮ᱾ ᱦᱳᱭ, ᱴᱷᱤᱠ ᱜᱮᱭᱟ᱾ ᱱᱤᱦᱟᱹᱛᱤ ᱪᱮᱥᱴᱟᱭᱟᱞᱮ᱾ ᱥᱩᱜᱤ ᱵᱟᱥᱠᱮ, ᱟᱹᱰᱤ ᱱᱟᱯᱟᱭ ᱵᱷᱤᱰᱤᱭᱳ ᱵᱟᱦᱟ ᱟᱨ ᱵᱷᱟᱹᱭ, ᱯᱷᱨᱚᱢ ᱨᱟᱭᱨᱚᱝᱯᱩᱨ, ᱨᱟᱭᱨᱚᱝᱯᱩᱨ ᱠᱷᱚᱱ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱪᱪᱷᱟ, ᱞᱚᱠᱷᱢᱚᱬ ᱦᱮᱢᱵᱨᱚᱢ, ᱦᱮᱸ, ᱟᱢ ᱡᱟᱶᱟᱭ ᱜᱮ ᱠᱩᱢᱵᱽᱲᱩ ᱢᱟ᱾ ᱞᱚᱠᱷᱢᱚᱬ ᱦᱮᱢᱵᱨᱚᱢ, ᱟᱢ ᱡᱟᱶᱟᱭ ᱜᱮ ᱠᱩᱢᱵᱽᱲᱩ ᱢᱟ᱾ ᱚᱠᱚᱭ, ᱚᱱᱟ ᱫᱚ ᱦᱟᱸᱜ ᱢᱟᱛᱠᱚᱢ ᱨᱟᱥᱟ᱾ ᱢᱟᱛᱠᱚᱢ ᱨᱟᱥᱟ᱾ ᱟᱠᱚ ᱡᱚᱠᱷᱚᱱ ᱜᱮ ᱱᱟᱦᱟᱜ ᱠᱚ ᱧᱮᱞ ᱠᱮᱭᱟ, ᱦᱳᱭ᱾ ᱚᱱᱟ ᱱᱟᱦᱟᱜ ᱠᱚ ᱤᱭᱟᱹ ᱠᱮᱭᱟ ᱡᱮ ᱟᱢ ᱡᱟᱶᱟᱭ ᱜᱮ ᱠᱩᱢᱵᱽᱲᱩ ᱢᱟ᱾ ᱠᱩᱢᱵᱽᱲᱩ ᱢᱟ᱾ ᱚᱱᱟ ᱨᱮᱢᱟ ᱱᱟᱦᱟᱜ ᱥᱤᱱ ᱟᱹᱞᱤᱧᱟᱜ ᱛᱟᱦᱮᱸ ᱠᱟᱱᱟ᱾ ᱦᱳᱭ, ᱦᱳᱭ, ᱦᱳᱭ᱾ ᱢᱟᱹᱭ ᱛᱟᱹᱞᱤᱧ ᱟᱹᱞᱤᱧᱟᱜ ᱥᱤᱱ ᱛᱟᱦᱮᱸ ᱠᱟᱱᱟ, ᱟᱹᱵᱤᱱᱟᱜ ᱥᱤᱱ ᱛᱟᱦᱮᱸ ᱠᱟᱱᱟ᱾ ᱦᱳᱭ, ᱦᱳᱭ, ᱦᱳᱭ᱾ ᱟᱫᱚ ᱟᱹᱵᱤᱱ ᱫᱚ ᱦᱟᱸᱜ ᱵᱤᱱ ᱠᱩᱢᱵᱽᱲᱩ ᱟᱠᱟᱫᱼᱟ ᱡᱚ᱾ ᱦᱮᱸ, ᱦᱮᱸ, ᱴᱷᱤᱠ, ᱴᱷᱤᱠ᱾ ᱚᱱᱟ ᱠᱷᱟᱹᱛᱤᱨ ᱚᱱᱟ ᱨᱮᱱᱟᱜ ᱟᱢ ᱡᱟᱶᱟᱭ ᱜᱮ ᱠᱩᱢᱵᱽᱲᱩ ᱢᱟ᱾ ᱦᱳᱭ᱾ ᱟᱪᱪᱷᱟ, ᱞᱟᱭᱤᱵᱷ ᱨᱳᱥᱴᱟᱨ ᱚᱡᱚᱭ ᱱᱚᱰᱮ, ᱟᱞᱮ ᱥᱮᱫ ᱫᱚ ᱱᱮᱥ ᱢᱟᱛᱠᱚᱢ ᱵᱟᱹᱱᱩᱜ ᱫᱷᱟᱨᱟ᱾ ᱞᱟᱭᱤᱵᱷ ᱨᱳᱥᱴᱟᱨ ᱱᱚᱰᱮ ᱚᱡᱚᱭ ᱢᱟᱨᱰᱤ ᱜᱚᱢᱠᱮ ᱛᱟᱹᱠᱤᱱ ᱠᱤᱱ ᱞᱟᱹᱭ ᱥᱚᱫᱚᱨ᱾ ᱟᱪᱪᱷᱟ, ᱟᱪᱪᱷᱟ, ᱟᱪᱪᱷᱟ᱾ ᱵᱩᱡᱷᱟᱹᱣ? ᱟᱪᱪᱷᱟ᱾ ᱪᱮᱫ ᱵᱚ ᱪᱤᱠᱟᱹᱭᱟ ᱟᱫᱚ? ᱵᱟᱹᱱᱩᱜ ᱠᱷᱟᱱ ᱫᱚ ᱪᱮᱫ ᱵᱚᱱ ᱪᱤᱠᱟᱹᱭᱟ? ᱦᱮᱸ᱾ ᱨᱚᱵᱤ ᱢᱩᱨᱢᱩ, ᱨᱚᱵᱤ ᱢᱩᱨᱢᱩ ᱵᱮᱝᱜᱚᱞ ᱠᱷᱚᱱ ᱠᱤᱱ ᱞᱟᱹᱭᱮᱜᱼᱟ, ᱟᱹᱰᱤ ᱱᱟᱯᱟᱭ ᱵᱷᱤᱰᱤᱭᱳ ᱫᱟᱫᱟ, ᱢᱟᱛᱠᱚᱢ ᱯᱟᱹᱣᱨᱟᱹ ᱫᱟᱢ ᱛᱤᱱᱟᱹᱜ? ᱢᱟᱛᱠᱚᱢ ᱯᱟᱹᱣᱨᱟᱹ ᱫᱟᱢ᱾ ᱟᱞᱮ ᱥᱮᱫ ᱢᱟ ᱢᱤᱫᱴᱟᱝ ᱜᱤᱞᱟᱹᱥ, ᱚᱱᱟ ᱦᱩᱰᱤᱧ ᱜᱤᱞᱟᱹᱥ, ᱪᱟᱦᱟ ᱧᱩ ᱜᱤᱞᱟᱹᱥ ᱛᱮ 10 ᱴᱟᱠᱟ᱾ 10 ᱴᱟᱠᱟ᱾ 10 ᱴᱟᱠᱟ᱾ ᱟᱨ ᱚᱱᱟ ᱵᱤᱭᱚᱨ ᱵᱳᱛᱚᱞ ᱛᱮᱠᱷᱟᱱ ᱫᱚ 100 ᱴᱟᱠᱟ᱾ 100 ᱴᱟᱠᱟ᱾ 100 ᱴᱟᱠᱟ᱾ ᱦᱳᱭ᱾ ᱵᱮᱝᱜᱚᱞ ᱥᱮᱫ ᱫᱚ ᱱᱟᱥᱮᱱᱟᱜ ᱠᱚᱢ ᱧᱚᱜ ᱜᱮᱭᱟ᱾ 250 ᱴᱟᱠᱟ ᱵᱤᱱ ᱞᱟᱹᱭᱮᱫᱼᱟ, ᱪᱟᱞᱟᱣ ᱵᱟᱲᱟ ᱟᱠᱟᱱᱟ ᱵᱤᱱ ᱥᱮ ᱪᱮᱫ? ᱟᱸᱡᱚᱢ ᱟᱠᱟᱫ ᱠᱚᱣᱟᱞᱤᱧ᱾ ᱟᱸᱡᱚᱢ, ᱟᱸᱡᱚᱢ᱾ ᱟᱸᱡᱚᱢ᱾ ᱟᱨᱮ ᱵᱟᱝ, ᱪᱟᱞᱟᱣ ᱟᱠᱟᱱ ᱵᱟᱠᱷᱟᱱ ᱫᱚ ᱯᱟᱥᱮ ᱨᱮ ᱵᱟᱵᱤᱱ ᱞᱟᱹᱭ ᱫᱟᱲᱮᱭᱟᱜᱼᱟ᱾ ᱢᱟᱱᱤᱠ ᱢᱩᱨᱢᱩ ᱚᱯᱷᱤᱥᱤᱭᱟᱞ, ᱟᱹᱰᱤ ᱱᱟᱯᱟᱭ᱾ ᱥᱟᱝᱠᱷᱤ ᱪᱚᱯᱤᱭᱟᱨ, ᱟᱹᱰᱤ ᱱᱟᱯᱟᱭ ᱵᱷᱤᱰᱤᱭᱳ ᱫᱟᱫᱟ, ᱦᱮᱞᱤ ᱯᱷᱨᱚᱢ ᱠᱩᱱᱤᱭᱟᱲᱟ ᱠᱷᱚᱱ ᱠᱤᱱ ᱞᱟᱹᱭᱮᱫᱼᱟ᱾ ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱯᱨᱚᱢᱤᱞᱟ ᱦᱮᱢᱵᱨᱚᱢ, ᱫᱟᱫᱟ ᱟᱹᱰᱤ ᱱᱟᱯᱟᱭ ᱠᱚᱢᱮᱰᱤ ᱵᱷᱤᱰᱤᱭᱳ᱾ ᱟᱹᱰᱤ ᱟᱹᱰᱤ ᱥᱟᱨᱦᱟᱣ᱾ ᱥᱨᱤ ᱪᱳᱭᱛᱚᱱᱭᱚ ᱥᱚᱨᱮᱱ, ᱟᱹᱰᱤ ᱢᱚᱡᱽ ᱜᱮ᱾ ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱥᱤᱵᱞᱟᱞ ᱦᱮᱢᱵᱨᱚᱢ, ᱡᱟᱢᱛᱟᱲᱟ, ᱡᱷᱟᱲᱠᱷᱚᱸᱰ, ᱟᱹᱛᱩ ᱵᱚᱨᱥᱟ ᱠᱩᱸᱰ ᱵᱟᱦᱟᱫᱩᱨ, ᱫᱟᱫᱟ ᱟᱹᱰᱤ ᱱᱟᱯᱟᱭ ᱠᱚᱢᱮᱰᱤ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱦᱟᱸᱥᱫᱟ ᱚᱯᱷᱤᱥᱤᱭᱟᱞ, ᱵᱤᱱᱳᱫ ᱵᱟᱥᱠᱮ, ᱱᱚᱰᱮ ᱠᱷᱟᱹᱞᱤ ᱠᱤᱱ ᱞᱟᱸᱫᱟ ᱠᱟᱜᱼᱟ, ᱞᱟᱸᱫᱟ ᱪᱤᱠᱷᱱᱟᱹ ᱠᱤᱱ ᱮᱢ ᱠᱟᱜᱼᱟ᱾ ᱠᱷᱟᱹᱞᱤ ᱠᱤᱱ ᱞᱟᱸᱫᱟ ᱠᱟᱜᱼᱟ᱾ ᱟᱞᱮ ᱯᱟᱦᱴᱟ ᱠᱷᱚᱱ ᱦᱚᱸ᱾ ᱟᱪᱪᱷᱟ, ᱤᱱᱟᱹ ᱛᱟᱭᱚᱢ ᱱᱚᱰᱮ ᱟᱨ ᱢᱤᱫᱴᱟᱝ ᱠᱚᱢᱮᱰᱤ ᱥᱮᱱ ᱵᱚᱱ ᱪᱟᱞᱟᱜᱼᱟ᱾ ᱢᱟᱱᱮ ᱪᱮᱫ ᱠᱚ ᱠᱚᱢᱮᱱᱴ ᱥᱮᱴᱮᱨ ᱟᱠᱟᱱᱟ ᱵᱚᱱ ᱧᱮᱞᱟ᱾ ᱱᱚᱰᱮ ᱢᱤᱫᱴᱟᱝ ᱦᱟᱺᱰᱤ ᱧᱩ ᱴᱟᱝᱠᱤ ᱠᱟᱹᱢᱤ ᱠᱚᱲᱟ, ᱦᱮᱸ, ᱱᱚᱜᱼᱚᱭ ᱱᱚᱣᱟ ᱪᱮᱛᱟᱱ ᱨᱮ ᱪᱮᱫ ᱠᱚ ᱥᱮᱴᱮᱨ ᱟᱠᱟᱱᱟ ᱠᱟᱹᱴᱤᱡ ᱵᱚᱱ ᱧᱮᱞ ᱞᱮᱜᱮ᱾ ᱢᱟᱱᱮ ᱚᱱᱮ ᱴᱟᱝᱠᱤ ᱠᱟᱹᱢᱤ ᱠᱚᱲᱟ ᱦᱟᱺᱰᱤ ᱧᱩᱭ ᱪᱟᱞᱟᱣ ᱞᱮᱱᱟᱭ, ᱤᱱᱟᱹ ᱯᱚᱨᱮ ᱦᱟᱸᱜ ᱚᱱᱮ ᱵᱟᱹᱨᱱᱤ ᱧᱮᱞ ᱠᱚ ᱵᱟᱹᱜᱤ ᱦᱚᱴᱚ ᱟᱫᱮᱭᱟ᱾ ᱦᱳᱭ, ᱦᱳᱭ, ᱦᱳᱭ᱾ ᱟᱪᱪᱷᱟ, ᱱᱚᱰᱮ ᱦᱟᱸᱜ ᱢᱟᱱᱵᱤᱨ ᱦᱮᱢᱵᱨᱚᱢ, ᱥᱩᱯᱟᱨ ᱠᱚᱢᱮᱰᱤ ᱵᱷᱤᱰᱤᱭᱳ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱨᱚᱵᱤ ᱢᱩᱨᱢᱩ, ᱨᱚᱵᱤ ᱢᱩᱨᱢᱩ, ᱵᱮᱝᱜᱚᱞ ᱫᱟᱫᱟ ᱦᱤᱞᱤ ᱵᱤᱴᱤ ᱟᱹᱰᱤ ᱱᱟᱯᱟᱭ ᱵᱷᱤᱰᱤᱭᱳ᱾ ᱦᱤᱞᱤ ᱵᱤᱴᱤ ᱟᱹᱰᱤ ᱱᱟᱯᱟᱭ ᱵᱷᱤᱰᱤᱭᱳ᱾ ᱵᱤᱴᱤᱭᱟᱜ ᱠᱟᱛᱷᱟ, ᱵᱤᱴᱤ, ᱟᱢᱟᱜ ᱠᱟᱛᱷᱟ ᱠᱚ ᱞᱟᱹᱭ ᱥᱚᱫᱚᱨ ᱠᱟᱜ᱾ ᱦᱳᱭ, ᱦᱳᱭ᱾ ᱟᱪᱪᱷᱟ, ᱴᱷᱤᱠ ᱜᱮᱭᱟ᱾ ᱱᱚᱰᱮ ᱯᱨᱚᱫᱷᱟᱱ ᱦᱟᱸᱥᱫᱟ, ᱟᱹᱰᱤ ᱱᱟᱯᱟᱭ ᱵᱷᱤᱰᱤᱭᱳ᱾ ᱟᱹᱰᱤ ᱟᱹᱰᱤ ᱥᱟᱨᱦᱟᱣ᱾ ᱯᱨᱚᱢᱤᱞᱟ ᱦᱮᱢᱵᱨᱚᱢ, ᱡᱚᱦᱟᱨ ᱜᱮ ᱵᱟᱦᱟᱫᱩᱨ ᱫᱟᱫᱟ ᱦᱤᱞᱤ᱾ ᱟᱫᱚ ᱜᱚᱰᱟ ᱠᱷᱚᱱ ᱧᱮᱞ ᱫᱚ ᱟᱯᱮᱭᱟᱜ ᱠᱚᱢᱮᱰᱤ ᱵᱷᱤᱰᱤᱭᱳ ᱟᱹᱰᱤ ᱡᱳᱨ ᱠᱩᱥᱤᱭᱟᱜᱼᱟ᱾ ᱜᱚᱰᱟ ᱠᱷᱚᱱ ᱧᱮᱞ ᱫᱚ᱾ ᱜᱚᱰᱟ ᱠᱷᱚᱱ ᱧᱮᱞ ᱫᱚ᱾ ᱦᱮᱸ, ᱦᱤᱞᱤ᱾ ᱜᱚᱰᱟ ᱠᱷᱚᱱ᱾ ᱱᱚᱣᱟ ᱫᱚ ᱵᱮᱝᱜᱚᱞ ᱠᱷᱚᱱ ᱠᱚ ᱞᱟᱹᱭᱮᱜᱼᱟ ᱛᱚ? ᱵᱮᱝᱜᱚᱞ ᱥᱮᱫ ᱜᱚᱰᱟ, ᱢᱟᱱᱮ ᱜᱚᱰᱟ ᱢᱟᱱᱮ ᱢᱩᱲᱟᱹ ᱥᱮᱫ ᱠᱷᱚᱱ, ᱢᱟᱱᱮ ᱯᱩᱭᱞᱩ ᱥᱮᱫ ᱠᱷᱚᱱ᱾ ᱜᱚᱰᱟ ᱠᱷᱚᱱ ᱧᱮᱞ ᱟᱯᱮᱭᱟᱜ ᱠᱚᱢᱮᱰᱤ ᱵᱷᱤᱰᱤᱭᱳ ᱟᱹᱰᱤ ᱢᱚᱡᱽ ᱠᱩᱥᱤᱭᱟᱜᱼᱟ᱾ ᱯᱩᱭᱞᱩ ᱥᱮᱱ ᱠᱷᱚᱱ᱾ ᱟᱪᱪᱷᱟ, ᱟᱪᱪᱷᱟ, ᱦᱳᱭ, ᱦᱳᱭ᱾ ᱤᱧ ᱦᱚᱸ ᱵᱟᱪᱠᱚᱢ ᱜᱚᱰᱟ ᱰᱟᱹᱦᱤ ᱥᱮᱱ ᱨᱮ ᱯᱟᱞᱮ᱾ ᱴᱩᱠᱞᱩ ᱥᱤᱝ ᱠᱷᱟᱹᱞᱤ ᱞᱟᱭᱤᱠ ᱠᱟᱜᱼᱟ ᱠᱤᱱ, ᱟᱹᱰᱤ ᱠᱩᱥᱤ᱾ ᱟᱹᱰᱤ ᱟᱹᱰᱤ ᱥᱟᱨᱦᱟᱣ᱾ ᱥᱩᱠᱞᱟᱞ ᱦᱮᱢᱵᱨᱚᱢ, ᱟᱹᱰᱤ ᱱᱟᱯᱟᱭ, thanks for 244 subscriber. ᱟᱹᱠᱤᱱ ᱨᱮᱱ ᱯᱟᱞᱮ ᱦᱟᱸᱜ 244 ᱥᱟᱵᱥᱠᱨᱟᱭᱵᱟᱨ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱚᱞᱢᱟ ᱢᱟᱨᱰᱤ, ᱱᱟᱭᱤᱥ᱾ Thank you. ᱫᱟᱥᱚ ᱢᱩᱨᱢᱩ, ᱣᱟᱣ᱾ ᱣᱟᱣ᱾ ᱣᱟᱣ, ᱣᱟᱣ᱾ ᱟᱨ ᱡᱮ ᱵᱟᱥᱠᱮ, ᱞᱚᱵᱷ ᱭᱩ᱾ ᱥᱤᱵᱞᱟᱞ ᱦᱮᱢᱵᱨᱚᱢ, ᱥᱤᱵᱞᱟᱞ ᱦᱮᱢᱵᱨᱚᱢ, ᱡᱟᱢᱛᱚᱨᱟ ᱡᱷᱟᱲᱠᱷᱚᱸᱰ, ᱟᱹᱛᱩ ᱵᱚᱨᱥᱟ ᱠᱩᱸᱰᱮ ᱠᱷᱚᱱ ᱠᱤᱱ ᱞᱟᱹᱭᱮᱫᱼᱟ᱾ ᱫᱟᱫᱟ, ᱠᱚᱢᱮᱰᱤ ᱵᱷᱤᱰᱤᱭᱳ ᱟᱨ ᱠᱮᱢᱨᱟᱢᱮᱱ ᱫᱚ ᱚᱠᱚᱭ ᱠᱟᱱᱟᱭ, ᱯᱞᱤᱡᱽ ᱞᱟᱹᱭ ᱵᱤᱱ᱾ ᱠᱮᱢᱨᱟᱢᱮᱱ ᱢᱮᱱᱟᱜ ᱠᱚᱣᱟ, ᱵᱚᱫᱚᱞᱚᱜ ᱠᱟᱱᱟ ᱠᱚ ᱛᱟᱞᱟ ᱛᱟᱞᱟ ᱨᱮ᱾ ᱦᱳᱭ, ᱦᱳᱭ, ᱛᱟᱦᱮᱱ ᱠᱷᱟᱱ ᱫᱚ ᱚᱠᱚᱭᱟᱜ ᱧᱩᱛᱩᱢ ᱞᱮ ᱦᱟᱛᱟᱣᱟ, ᱚᱱᱠᱟ ᱟᱹᱰᱤ ᱜᱟᱱ ᱠᱚ ᱵᱚᱫᱚᱞᱚᱜ ᱠᱟᱱᱟ᱾ ᱟᱪᱪᱷᱟ᱾ ᱥᱤᱱ ᱯᱤᱪᱷᱤ ᱠᱮᱢᱨᱟᱢᱮᱱ᱾ ᱥᱤᱱ ᱯᱤᱪᱷᱤ ᱠᱮᱢᱨᱟᱢᱮᱱ᱾ ᱱᱚᱰᱮ ᱦᱟᱸᱜ ᱟᱱᱚᱱᱫᱚ ᱴᱩᱰᱩ, ᱦᱟᱺᱰᱤ ᱯᱟᱹᱣᱨᱟᱹ ᱵᱷᱤᱰᱤᱭᱳ ᱩᱫᱩᱜ ᱫᱚ ᱵᱟᱹᱜᱤ ᱯᱮ᱾ ᱟᱪᱪᱷᱟ, ᱵᱟᱹᱜᱤ ᱯᱮ᱾ ᱱᱚᱣᱟ ᱠᱷᱟᱹᱛᱤᱨ ᱟᱵᱚ ᱥᱟᱱᱛᱟᱲ ᱱᱟᱭᱟᱢ ᱨᱮ ᱦᱟᱺᱰᱤ ᱯᱟᱹᱣᱨᱟᱹ ᱢᱚᱨ ᱞᱮᱠᱷᱟᱱ ᱪᱮᱫ ᱵᱟᱹᱲᱤᱡ ᱦᱩᱭᱩᱜᱼᱟ, ᱚᱱᱟ ᱠᱚ ᱩᱰᱩᱠ ᱯᱮ᱾ ᱢᱚᱨ ᱞᱮᱠᱷᱟᱱ ᱥᱮ ᱧᱩ ᱞᱮᱠᱷᱟᱱ? ᱢᱚᱨ ᱞᱮᱠᱷᱟᱱ᱾ ᱢᱟᱭᱟᱢ ᱨᱮ᱾ ᱢᱚᱨ ᱞᱮᱠᱷᱟᱱ, ᱵᱚᱱᱫ ᱞᱮᱠᱷᱟᱱ ᱯᱟᱞᱮ᱾ ᱦᱚᱸ, ᱵᱩᱡᱷᱟᱹᱣᱮᱱᱟ᱾ ᱠᱟᱛᱷᱟ ᱫᱚ ᱵᱩᱡᱷᱟᱹᱣᱮᱱᱟ᱾ ᱩᱱᱠᱤᱱᱟᱜ ᱞᱟᱹᱭ ᱦᱩᱭᱩᱜ ᱠᱟᱱᱟ, ᱦᱟᱺᱰᱤ ᱯᱟᱹᱨᱣᱟᱹ, ᱟᱱᱚᱱᱫ ᱴᱩᱰᱩ ᱛᱟᱹᱠᱤᱱ ᱠᱤᱱ ᱞᱟᱹᱭ ᱠᱮᱫᱟ, ᱦᱟᱺᱰᱤ ᱯᱟᱹᱨᱣᱟᱹ ᱪᱮᱛᱟᱱ ᱨᱮ ᱠᱚᱢᱮᱰᱤ ᱵᱷᱤᱰᱤᱭᱳ ᱟᱹᱜᱩ ᱫᱚ ᱵᱟᱹᱜᱤ ᱯᱮ᱾ ᱚᱱᱟ ᱠᱟᱛᱷᱟ ᱠᱤᱱ ᱞᱟᱹᱭ ᱠᱮᱜᱼᱟ᱾ ᱟᱨ ᱟᱵᱚ ᱱᱚᱣᱟ ᱥᱚᱢᱟᱡᱽ ᱨᱮ ᱵᱮᱰ ᱤᱯᱷᱮᱠᱴ ᱯᱟᱲᱟᱜ ᱠᱟᱱᱟ, ᱚᱱᱟ ᱠᱤᱱ ᱞᱟᱹᱭᱮᱜᱼᱟ᱾ ᱦᱟᱺᱰᱤ ᱯᱟᱹᱨᱣᱟᱹ ᱵᱟᱹᱲᱤᱡ ᱞᱮᱠᱷᱟᱱ ᱪᱮᱫ ᱵᱟᱹᱲᱤᱡ ᱦᱩᱭᱩᱜᱼᱟ, ᱚᱱᱠᱟᱱᱟᱜ ᱩᱰᱩᱠ ᱯᱮ᱾ ᱦᱟᱺᱰᱤ ᱯᱟᱹᱨᱣᱟᱹ ᱧᱩ᱾ ᱟᱪᱪᱷᱟ, ᱟᱪᱪᱷᱟ᱾ ᱦᱟᱺᱰᱤ ᱯᱟᱹᱨᱣᱟᱹ ᱧᱩ ᱞᱮᱠᱷᱟᱱ ᱪᱮᱫ ᱵᱟᱹᱲᱤᱡ ᱦᱩᱭᱩᱜᱼᱟ, ᱚᱱᱠᱟᱱᱟᱜ ᱩᱰᱩᱠ ᱯᱮ᱾ ᱟᱪᱪᱷᱟ, ᱟᱪᱪᱷᱟ, ᱪᱮᱫ ᱵᱟᱹᱲᱤᱡ ᱦᱩᱭᱩᱜᱼᱟ, ᱚᱱᱠᱟᱱᱟᱜ ᱩᱰᱩᱠ ᱯᱮ᱾ ᱚᱱᱠᱟᱱᱟᱜ ᱢᱟ ᱟᱹᱰᱤ ᱜᱟᱱ ᱵᱚᱱ ᱵᱮᱱᱟᱣ ᱠᱟᱜ ᱜᱮᱭᱟ᱾ ᱦᱳᱭ, ᱦᱳᱭ᱾ ᱟᱹᱰᱤ ᱜᱟᱱ ᱵᱚᱱ ᱵᱮᱱᱟᱣ ᱠᱟᱜᱼᱟ᱾ ᱱᱤᱛᱚᱜ ᱱᱚᱝᱠᱟᱜ ᱠᱟᱱᱟ ᱠᱟᱛᱷᱟ, ᱢᱤᱫᱴᱟᱝ ᱯᱚᱫ ᱠᱟᱛᱷᱟᱧ ᱞᱟᱹᱭᱟ, ᱟᱹᱰᱤ ᱵᱮᱥ ᱠᱟᱛᱷᱟ ᱵᱤᱱ ᱞᱟᱹᱭ ᱠᱮᱜᱼᱟ ᱚᱱᱟ ᱦᱚᱸ᱾ ᱦᱟᱺᱰᱤ ᱯᱟᱹᱨᱣᱟᱹ ᱚᱠᱚᱭ ᱡᱩᱫᱤ ᱚᱱᱠᱟᱱᱟᱜ ᱥᱟᱯᱳᱡᱽ ᱠᱚᱱᱴᱮᱱᱴ ᱮ ᱵᱮᱱᱟᱣᱟᱭ, ᱚᱱᱟ ᱫᱚ ᱦᱚᱲ ᱠᱚ ᱠᱩᱥᱤᱭᱟᱜᱼᱟ᱾ ᱥᱮᱨᱮᱧ ᱧᱮᱞ ᱯᱮ, ᱡᱟᱦᱟᱸ ᱛᱤᱱᱟᱹᱜ ᱦᱟᱺᱰᱤ ᱵᱷᱟᱹᱴᱤ ᱪᱮᱛᱟᱱ ᱨᱮ ᱡᱟᱦᱟᱸ ᱛᱤᱱᱟᱹᱜ ᱥᱮᱨᱮᱧ ᱩᱰᱩᱠ ᱟᱠᱟᱱᱟ, ᱦᱮᱸ, ᱚᱱᱟ ᱠᱚ ᱢᱤᱞᱤᱭᱚᱱ ᱢᱤᱞᱤᱭᱚᱱ ᱵᱷᱤᱭᱩ᱾ Million million view. ᱦᱮᱸ᱾ ᱦᱚᱲ ᱪᱮᱫᱟᱜ ᱠᱚ ᱠᱩᱥᱤᱭᱟᱜ ᱠᱟᱱᱟ? ᱦᱟᱺᱰᱤ ᱯᱟᱹᱣᱨᱟᱹ ᱢᱮᱱᱟᱜᱼᱟ᱾ ᱦᱟᱺᱰᱤ ᱯᱟᱹᱨᱣᱟᱹ ᱢᱮᱱᱟᱜᱼᱟ᱾ ᱟᱪᱪᱷᱟ, ᱜᱳᱯᱤᱱᱟᱛᱷ ᱢᱩᱨᱢᱩ, ᱟᱵᱚ ᱥᱤᱝᱜᱚᱨ, ᱥᱮᱨᱮᱧ ᱠᱮᱜᱼᱟᱭ, "ᱟᱵᱚ ᱫᱚ ᱢᱟᱛᱟᱞ ᱠᱚᱲᱟ, ᱵᱷᱟᱹᱴᱤ ᱜᱮᱵᱚᱱ ᱥᱤᱠᱟᱹᱨᱤ᱾ ᱥᱤᱠᱟᱹᱨᱤ᱾ ᱧᱩ ᱯᱟᱹᱨᱣᱟᱹ, ᱧᱩ ᱦᱟᱺᱰᱤ ᱟᱨᱵᱚᱱ ᱠᱷᱟᱹᱯᱟᱹᱨᱤ᱾" ᱟᱨᱵᱚᱱ ᱠᱷᱟᱹᱯᱟᱹᱨᱤ᱾ ᱚᱱᱟ ᱥᱮᱨᱮᱧ ᱨᱮᱫᱚ ᱟᱹᱰᱤ ᱵᱮᱥ ᱠᱟᱛᱷᱟ ᱞᱟᱹᱭ ᱟᱠᱟᱱᱟ᱾ ᱦᱳᱭ᱾ ᱧᱩ ᱞᱮᱠᱷᱟᱱ, ᱧᱩ ᱯᱟᱹᱨᱣᱟᱹ ᱧᱩ ᱞᱮᱠᱷᱟᱱ, ᱦᱟᱺᱰᱤ ᱧᱩ ᱞᱮᱠᱷᱟᱱ ᱠᱷᱟᱹᱯᱟᱹᱨᱤᱜ ᱟᱵᱚᱱ᱾ ᱠᱷᱟᱹᱯᱟᱹᱨᱤᱜ ᱟᱵᱚᱱ᱾ ᱠᱤᱱᱛᱩ ᱚᱱᱮ ᱡᱮ ᱥᱮᱨᱮᱧ ᱠᱮᱫ ᱫᱚᱭ ᱨᱟᱦᱟ ᱟᱛᱮ ᱡᱮ "ᱟᱵᱚ ᱫᱚ ᱢᱟᱛᱟᱞ ᱠᱚᱲᱟ, ᱵᱷᱟᱹᱴᱤ ᱜᱮᱵᱚᱱ ᱥᱤᱠᱟᱹᱨᱤ", ᱨᱩᱰᱤ ᱫᱚᱢᱮ ᱠᱚ ᱠᱩᱥᱤᱭᱮᱱᱟ ᱡᱷᱚᱛᱚ ᱫᱤᱥᱚᱢ ᱡᱟᱠᱟᱛ ᱨᱮ᱾ ᱫᱤᱥᱚᱢ ᱡᱟᱠᱟᱛ ᱦᱚᱲ᱾ ᱟᱫᱚ ᱢᱩᱪᱟᱹᱫ ᱨᱮ ᱜᱳᱯᱤᱱᱟᱛᱷ ᱢᱩᱨᱢᱩ ᱫᱚ ᱟᱣᱟᱨᱰ ᱠᱚ ᱢᱮᱛᱟ ᱫᱮᱭᱟ, ᱩᱱᱤ ᱫᱚ ᱢᱟᱛᱟᱞ ᱠᱚᱲᱟ᱾ ᱭᱟ, ᱩᱱᱤ ᱥᱤᱝᱜᱚᱨ ᱟᱹᱜᱩᱭ ᱛᱟᱵᱚᱱ ᱯᱮ, ᱢᱟᱛᱟᱞ ᱠᱚᱲᱟ᱾ ᱢᱟᱛᱟᱞ ᱠᱚᱲᱟ᱾ ᱢᱟᱛᱟᱞ ᱠᱚᱲᱟ᱾ ᱱᱤᱛᱚᱜ ᱢᱟᱱᱮ ᱜᱳᱯᱤ ᱵᱟᱹᱵᱩ ᱛᱤᱠᱤᱱᱟᱜ ᱰᱤᱢᱟᱱᱰ ᱱᱚᱝᱠᱟ ᱰᱷᱮᱨ ᱟᱠᱟᱱᱟ, ᱢᱟᱱᱮ ᱜᱚᱴᱟ ᱜᱮ ᱯᱨᱳᱜᱨᱟᱢ᱾ ᱢᱟᱛᱟᱞ ᱠᱚᱲᱟ ᱢᱮᱱ ᱞᱮᱠᱷᱟᱱ ᱫᱚ ᱜᱳᱯᱤᱱᱟᱛᱷ᱾ ᱜᱳᱯᱤᱱᱟᱛᱷ᱾ ᱢᱟᱱᱮ ᱱᱚᱰᱮ ᱠᱷᱚᱱ ᱧᱮᱞ ᱛᱟᱵᱚᱱ ᱯᱮ, ᱟᱵᱚ ᱢᱟᱱᱮ ᱚᱠᱟ ᱵᱟᱹᱲᱤᱡᱼᱟ ᱚᱱᱟ ᱜᱮᱠᱚ ᱠᱩᱥᱤᱭᱟᱜ ᱠᱟᱱᱟ᱾ ᱚᱱᱟ ᱜᱮᱠᱚ ᱠᱩᱥᱤᱭᱟᱜ ᱠᱟᱱᱟ᱾ ᱚᱱᱟ ᱜᱮᱠᱚ ᱠᱩᱥᱤᱭᱟᱜ ᱠᱟᱱᱟ᱾ ᱢᱤᱫᱴᱟᱝ ᱫᱷᱩᱞᱟᱹᱴ ᱨᱮ ᱢᱤᱫᱴᱮᱡ ᱚᱨᱠᱮᱥᱴᱨᱟ ᱦᱩᱭᱩᱜᱼᱟ ᱠᱤ ᱡᱟᱛᱨᱟ ᱦᱩᱭᱩᱜᱼᱟ, ᱚᱸᱰᱮ ᱢᱟᱱᱮ ᱚᱱᱮ ᱡᱮ ᱚᱱᱟ ᱟᱹᱛᱩ ᱨᱮ ᱡᱮ ᱡᱟᱛᱨᱟ ᱦᱩᱭᱩᱜ ᱫᱚ, ᱚᱱᱟ ᱟᱹᱛᱩ ᱨᱮ ᱡᱷᱚᱛᱚ ᱚᱲᱟᱜ ᱵᱚᱞᱚ ᱠᱟᱛᱮ ᱧᱮᱞ ᱯᱮ, ᱡᱷᱚᱛᱚ ᱚᱲᱟᱜ ᱨᱮᱜᱮ ᱦᱟᱺᱰᱤ ᱫᱚ ᱦᱟᱸᱜ ᱠᱚ ᱦᱟᱹᱨ ᱠᱟᱜ ᱜᱮᱭᱟ᱾ ᱱᱤᱦᱟᱹᱛᱤ ᱛᱟᱦᱮᱱᱟ᱾ ᱥᱮ ᱵᱟᱝᱟ? ᱱᱤᱦᱟᱹᱛᱤ ᱛᱟᱦᱮᱱᱟ᱾ ᱯᱮᱲᱟ ᱠᱚ ᱦᱤᱡᱩᱜᱼᱟ, ᱦᱟᱺᱰᱤ ᱠᱚᱠᱚ ᱧᱩᱭᱟ, ᱡᱷᱚᱛᱚ᱾ ᱵᱟᱝ ᱧᱩ ᱠᱚᱫᱚ ᱠᱷᱩᱵ ᱠᱚᱢ᱾ ᱠᱷᱩᱵ ᱠᱚᱢ᱾ ᱠᱷᱩᱵ ᱠᱚᱢ᱾ ᱟᱨ ᱡᱟᱦᱟᱸᱭ ᱵᱟᱝ ᱧᱩ ᱵᱟᱞᱟᱭ ᱪᱟᱞᱟᱣ ᱠᱚᱜᱼᱟᱭ, ᱩᱱᱤ ᱫᱚ ᱢᱤᱫ ᱯᱟᱥᱴᱟ ᱨᱮ ᱢᱤᱫ ᱠᱚᱬ ᱨᱮ ᱫᱩᱲᱩᱵ ᱠᱚᱜᱼᱟᱭ, ᱡᱟᱶᱟᱭ, ᱢᱟ ᱚᱸᱰᱮ ᱢᱟ ᱫᱩᱲᱩᱵ ᱦᱟᱛᱟᱲᱚᱜ ᱵᱤᱱ, ᱦᱳᱭ᱾ ᱪᱤᱭᱟᱹᱨ ᱨᱮᱠᱚ ᱫᱩᱲᱩᱵ ᱠᱟᱹᱠᱤᱱᱟ᱾ ᱦᱳᱭ᱾ ᱟᱨ ᱦᱟᱺᱰᱤ ᱧᱩ ᱵᱟᱞᱟ ᱡᱮᱛᱮ ᱯᱮᱲᱟ, ᱩᱱᱠᱩ ᱫᱚ ᱫᱩᱲᱩᱵ ᱠᱟᱛᱮ ᱥᱩᱠ ᱫᱩᱠ ᱠᱚ ᱨᱚᱯᱚᱲ ᱠᱟᱱᱟ᱾ ᱟᱨ ᱟᱞᱮ ᱥᱮᱫ ᱢᱟ ᱱᱚᱜᱼᱚᱭ ᱱᱚᱝᱠᱟ, ᱟᱯᱮ ᱥᱮᱫ ᱚᱠᱟ ᱞᱮᱠᱟ, ᱪᱮᱫ ᱟᱹᱰᱤ ᱥᱩᱠ ᱫᱩᱠ᱾ ᱵᱟᱝ ᱧᱩᱭᱤᱡ ᱥᱟᱞᱟᱜ ᱫᱚ ᱦᱟᱸᱜ ᱵᱟᱠᱚ ᱨᱚᱯᱚᱲ ᱠᱟᱱᱟ᱾ ᱩᱱᱤ ᱫᱚ ᱥᱴᱮᱪᱩ ᱞᱮᱠᱟ ᱠᱚ ᱫᱩᱲᱩᱵ ᱟᱠᱟᱫᱮᱭᱟ᱾ ᱫᱩᱲᱩᱵ ᱠᱟᱫᱮᱭᱟ᱾ ᱦᱚᱸ᱾ ᱠᱟᱛᱷᱟ ᱦᱩᱭᱩᱜ ᱠᱟᱱᱟ ᱱᱚᱜᱼᱚᱭ ᱱᱚᱣᱟ, ᱟᱫᱚ ᱱᱚᱜᱼᱚᱭ ᱱᱚᱣᱟ ᱠᱚᱫᱚ ᱵᱚᱱᱫᱚᱜᱼᱟ ᱛᱤᱥᱚᱜ? ᱟᱹᱠᱷᱨᱤᱧ ᱦᱟᱺᱰᱤ ᱟᱹᱠᱷᱨᱤᱧ ᱠᱚ ᱵᱚᱱᱫᱟ᱾ ᱵᱚᱸᱜᱟ ᱦᱟᱺᱰᱤ ᱡᱩᱫᱤ ᱵᱚᱸᱜᱟ ᱢᱚᱛᱚᱱ ᱵᱚᱱ ᱦᱟᱺᱰᱤᱭᱟ, ᱵᱚᱸᱜᱟ ᱨᱮ ᱡᱟᱦᱟᱸ ᱛᱤᱱᱟᱹᱜ ᱫᱚᱨᱠᱟᱨᱚᱜᱼᱟ, ᱠᱟᱹᱴᱤᱡ ᱡᱟᱦᱟᱸ ᱛᱤᱱᱟᱹᱜ ᱪᱚᱰᱚᱨ ᱫᱚᱨᱠᱟᱨᱚᱜᱼᱟ, ᱤᱱᱟᱹᱜ ᱜᱟᱱ ᱵᱚᱱ ᱦᱟᱺᱰᱤᱭᱟ, ᱛᱚᱵᱮ ᱫᱚ ᱦᱟᱺᱰᱤ ᱠᱚᱢᱚᱜᱼᱟ᱾ ᱟᱹᱠᱷᱨᱤᱧ ᱫᱚ ᱴᱳᱴᱟᱞ ᱵᱚᱱᱫ ᱟᱠᱚ, ᱛᱚᱵᱮ ᱫᱚ ᱦᱟᱺᱰᱤ ᱧᱩ ᱠᱚᱢᱚᱜᱼᱟ᱾ ᱯᱟᱹᱨᱣᱟᱹ ᱦᱚᱸ ᱚᱱᱠᱟ ᱜᱮ᱾ ᱟᱨ ᱵᱟᱠᱷᱟᱡ ᱫᱚ ᱱᱟᱛᱮ ᱦᱟᱺᱰᱤ ᱦᱚᱸ ᱵᱟᱝ ᱵᱚᱱᱫᱚᱜᱼᱟ, ᱯᱟᱹᱨᱣᱟᱹ ᱦᱚᱸ ᱵᱟᱝ ᱵᱚᱱᱫᱚᱜᱼᱟ᱾ ᱦᱟᱺᱰᱤ ᱱᱟᱛᱮᱢ ᱵᱚᱱᱫ ᱠᱷᱟᱱ ᱠᱚᱲᱟ ᱠᱚᱢᱟ ᱡᱷᱚᱛᱚ ᱟᱨᱟᱜ ᱯᱟᱹᱨᱣᱟᱹ ᱥᱮᱱ ᱠᱚ ᱫᱟᱹᱲᱟ᱾ ᱟᱨᱟᱜ ᱯᱟᱹᱨᱣᱟᱹ ᱥᱮᱱ, ᱦᱚᱸ᱾ ᱡᱟᱹᱥᱛᱤ ᱠᱷᱚᱨᱪᱟᱜᱼᱟ᱾ ᱡᱟᱹᱥᱛᱤ ᱠᱷᱚᱨᱪᱚᱜᱼᱟ᱾ ᱟᱨ ᱦᱟᱺᱰᱤ ᱯᱩᱨᱟᱹ ᱵᱚᱱᱫᱚᱜᱼᱟ, ᱟᱨᱦᱚᱸ ᱢᱟᱛᱠᱚᱢ ᱯᱟᱹᱣᱨᱟᱹ ᱥᱮᱱ ᱟᱫᱷᱟ ᱠᱚ ᱪᱟᱞᱟᱜᱼᱟ᱾ ᱦᱚᱸ᱾ ᱢᱟᱛᱠᱚᱢ ᱯᱟᱹᱣᱨᱟᱹ ᱥᱮᱱ ᱠᱚ ᱪᱟᱞᱟᱜ ᱠᱟᱱᱟ᱾ ᱜᱩᱡᱩᱜ ᱟᱠᱚ᱾ ᱴᱚᱞᱟ ᱴᱚᱞᱟ ᱨᱮ ᱧᱟᱢᱚᱜ ᱠᱟᱱᱟ᱾ ᱞᱚᱜᱚᱱ ᱠᱚ ᱜᱩᱡᱩᱜᱼᱟ᱾ ᱞᱚᱜᱚᱱ ᱠᱚ ᱜᱩᱡᱩᱜ ᱠᱟᱱ ᱨᱮᱦᱚᱸ ᱵᱟᱠᱚ ᱥᱤᱠᱷᱱᱟᱹᱛᱚᱜ ᱠᱟᱱᱟ᱾ ᱟᱞᱮ ᱴᱚᱞᱟ ᱠᱚᱨᱮᱱ ᱦᱚᱸᱠᱚ ᱜᱚᱡ ᱵᱟᱲᱟᱭᱮᱱᱟ ᱧᱩ ᱠᱚᱛᱮ ᱜᱮ᱾ ᱮᱱᱛᱮ ᱨᱮᱦᱚᱸ ᱚᱠᱚᱭ ᱦᱚᱸ ᱵᱩᱡᱷᱟᱹᱣ ᱨᱮᱱᱟᱜ ᱵᱟᱝᱟ, ᱟᱨᱦᱚᱸ ᱠᱚ ᱧᱩᱭᱮᱫ ᱜᱮᱭᱟ᱾ ᱪᱮᱫ ᱵᱚᱱ ᱪᱤᱠᱟᱹᱭᱟ? ᱟᱯᱟᱱ ᱟᱹᱯᱤᱱᱟᱜ ᱵᱩᱡᱷᱟᱹᱣ᱾ ᱚᱠᱚᱭ ᱚᱠᱟ ᱞᱮᱠᱟ ᱵᱚᱱ ᱵᱩᱡᱷᱟᱹᱜ ᱠᱟᱱᱟ᱾ ᱵᱩᱡᱷᱟᱹᱜ ᱠᱟᱱᱟ, ᱦᱳᱭ᱾ ᱚᱱᱟ ᱦᱩᱭᱩᱜ ᱟᱹᱞᱤᱧ ᱫᱚᱞᱤᱧ ᱢᱮᱱᱟ, ᱡᱷᱚᱛᱚ ᱡᱤᱱᱤᱥ ᱜᱮ ᱢᱟᱱᱮ ᱵᱮᱵᱷᱟᱨ ᱜᱟᱱ ᱞᱮᱠᱷᱟᱱ ᱵᱷᱟᱹᱜᱤᱭᱟ᱾ ᱵᱮᱵᱷᱟᱨ ᱜᱟᱱ ᱞᱮᱠᱷᱟᱱ ᱵᱷᱟᱹᱜᱤᱭᱟ᱾ ᱟᱪᱪᱷᱟ, ᱟᱵᱚ ᱧᱩᱭ ᱟᱵᱚ ᱞᱟᱸᱜᱟ ᱯᱷᱟᱨᱪᱟ ᱞᱟᱹᱜᱤᱫ᱾ ᱢᱤᱢᱤᱫ ᱦᱚᱲ ᱫᱚᱠᱚ ᱧᱩᱭᱟ ᱦᱚᱴᱚᱜ ᱫᱷᱟᱹᱵᱤᱡ᱾ ᱯᱩᱨᱟᱹ ᱦᱚᱴᱚᱜ ᱫᱷᱟᱹᱵᱤᱡ, ᱵᱩᱞ ᱫᱷᱟᱹᱵᱤᱡ᱾ ᱵᱩᱞ ᱫᱷᱟᱹᱵᱤᱡ᱾ ᱵᱩᱞ ᱯᱚᱨᱮ ᱜᱷᱚᱞᱴᱟᱜ ᱠᱟᱱᱟᱭ, ᱵᱟᱠᱷᱟᱡ ᱜᱟᱹᱰᱤ ᱛᱮ ᱪᱟᱞᱟᱜ ᱠᱟᱱ ᱠᱷᱟᱱ ᱮᱠᱥᱤᱰᱮᱱᱴᱚᱜ ᱠᱟᱱᱟᱭ, ᱟᱨ ᱵᱟᱠᱷᱟᱡ ᱫᱚᱭ ᱛᱟᱯᱟᱢ ᱠᱟᱱᱟᱭ᱾ ᱛᱟᱯᱟᱢ ᱠᱟᱱᱟᱭ᱾ ᱱᱚᱜᱼᱚᱭ ᱱᱚᱝᱠᱟ ᱦᱩᱭᱩᱜ ᱠᱟᱱᱟ᱾ ᱛᱚ ᱟᱹᱰᱤ ᱟᱹᱰᱤ ᱥᱟᱨᱦᱟᱣ ᱥᱟᱱᱟᱢ ᱠᱚ, ᱡᱟᱦᱟᱸ ᱛᱤᱱᱟᱹᱜ ᱦᱚᱲ ᱜᱮ ᱦᱟᱸᱜ ᱯᱮ ᱠᱚᱢᱮᱱᱴ ᱠᱟᱜᱼᱟ, ᱟᱹᱰᱤ ᱠᱩᱥᱤ ᱞᱮ ᱵᱩᱡᱷᱟᱹᱣ ᱠᱮᱜᱼᱟ᱾ ᱱᱚᱝᱠᱟ ᱜᱮ ᱠᱚᱢᱮᱱᱴ ᱛᱟᱵᱚᱱ ᱯᱮ᱾ ᱟᱨ ᱡᱮᱦᱩ ᱛᱮᱦᱮᱧ ᱫᱚ ᱦᱟᱸᱜ ᱚᱠᱛᱚ ᱞᱮ ᱧᱟᱢ ᱠᱟᱜᱼᱟ, ᱡᱚᱛᱚ ᱦᱚᱲ ᱞᱮ ᱫᱩᱲᱩᱵ ᱢᱮᱥᱟ ᱟᱠᱟᱱ ᱛᱮ ᱠᱚᱢᱮᱱᱴ ᱞᱮ ᱯᱟᱲᱦᱟᱣ ᱠᱮᱜᱼᱟ, ᱛᱮᱞᱟ ᱞᱮ ᱮᱢ ᱠᱮᱜᱼᱟ᱾ ᱵᱤᱴᱤ, ᱦᱤᱡᱩᱜ ᱢᱮ, ᱵᱚᱱ ᱪᱟᱵᱟᱭᱟ᱾ ᱫᱮ, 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 ᱱᱚᱰᱮ ᱡᱚᱦᱟᱨ ᱦᱮᱱᱟᱜᱼᱟ, ᱡᱚᱦᱟᱨ ᱠᱟᱹᱢᱤ ᱢᱮ᱾ ᱚᱠᱚᱭ ᱥᱟᱞᱟᱜ ᱮᱢ ᱨᱚᱯᱚᱲ ᱠᱟᱱᱟ? ᱫᱮ, ᱱᱚᱰᱮ ᱛᱤᱸᱜᱩᱱ ᱢᱮ᱾ ᱴᱷᱤᱠ ᱜᱮᱭᱟ ᱛᱚᱵᱮ, ᱟᱨ ᱱᱚᱣᱟ ᱵᱷᱤᱰᱤᱭᱳ ᱫᱚ ᱱᱚᱛᱮ ᱨᱮᱜᱮ ᱞᱮ ᱢᱩᱪᱟᱹᱫ ᱠᱮᱜᱼᱟ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱟᱞᱮ ᱢᱚᱬᱮ ᱦᱚᱲ ᱯᱟᱦᱴᱟ ᱠᱷᱚᱡ ᱢᱟ ᱛᱚᱵᱮ᱾ ᱜᱚᱰ ᱡᱚᱦᱟᱨ᱾ ᱟᱢ ᱫᱚᱢ ᱛᱟᱭᱚᱢ ᱮᱱᱟ, ᱚᱱᱟ ᱠᱷᱟᱹᱛᱤᱨ ᱤᱧ ᱞᱟᱹᱭᱟ ᱟᱞᱚᱢ ᱛᱟᱭᱚᱢᱚᱜᱼᱟ᱾ ᱦᱟᱱᱟᱭ ᱵᱮᱫᱷᱟᱣ ᱠᱟᱣᱱᱟᱭ, ᱩᱱᱤ ᱮᱢ ᱦᱩᱭ ᱯᱚᱨᱮ ᱞᱟᱹᱭᱮᱜᱼᱟᱭ ᱥᱟᱵ ᱥᱟᱵ ᱞᱚᱜᱚᱱ, ᱛᱟᱭᱚᱢ ᱛᱮᱢ ᱫᱩᱥᱨᱟᱹ, ᱦᱮᱸ, ᱢᱤᱫ ᱛᱮᱵᱚᱱ ᱡᱚᱦᱟᱨ ᱞᱮᱜᱮ, ᱦᱮᱸ᱾ ᱢᱟ ᱛᱚᱵᱮ ᱟᱞᱮ ᱢᱚᱬᱮ ᱦᱚᱲ ᱯᱟᱦᱴᱟ ᱠᱷᱚᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱦᱟᱱᱛᱮ ᱠᱚᱭᱚᱜ ᱠᱟᱛᱮ᱾ ᱚᱠᱚᱭᱮᱢ ᱡᱚᱦᱟᱨ ᱟᱠᱟᱫᱟ? ᱦᱟᱱᱛᱮ ᱠᱚᱭᱚᱜ ᱠᱟᱛᱮ ᱡᱚᱦᱟᱨ ᱢᱮ᱾ ᱡᱚᱦᱟᱨ᱾